ᱫᱟᱠᱟ᱾ ᱚᱸᱰᱮ ᱤᱥᱤᱱ ᱫᱟᱠᱚ ᱚᱸᱰᱮ ᱫᱚ᱾ ᱟᱨ ᱱᱩᱜᱼᱩ ᱱᱩᱠᱤᱱ ᱵᱟᱨᱭᱟ, ᱱᱩᱠᱤᱱ ᱠᱤᱱ ᱦᱮᱡ ᱠᱟᱱ, ᱱᱩᱠᱤᱱ ᱵᱟᱨᱭᱟ ᱦᱚᱲ ᱠᱤᱱ ᱦᱮᱡ ᱠᱟᱱᱟ᱾ ᱱᱩᱠᱤᱱ ᱦᱚᱸ ᱟᱹᱰᱤ ᱯᱷᱟᱨᱟᱠ, ᱟᱹᱰᱤ ᱮᱢᱟᱨᱡᱮᱱᱥᱤ ᱦᱚᱲ ᱠᱟᱱᱟ ᱠᱤᱱ᱾ ᱟᱪᱪᱷᱟ᱾ ᱞᱟᱹᱭ ᱢᱮ ᱢᱟ᱾ ᱟᱪᱪᱷᱟ, ᱵᱟᱵᱟ ᱛᱟᱹᱠᱤᱱ, ᱢᱟᱥᱮ ᱟᱵᱤᱱᱟᱜ ᱧᱩᱛᱩᱢ ᱠᱟᱹᱴᱤᱡ ᱞᱟᱹᱭ ᱵᱮᱱ ᱥᱮ᱾ ᱢᱟ, ᱞᱟᱹᱭ ᱢᱮ ᱨᱟᱦᱩᱞ᱾ ᱦᱮᱸ, ᱢᱟᱥᱮ ᱞᱟᱹᱭ ᱵᱮᱱ ᱟᱵᱤᱱᱟᱜ ᱧᱩᱛᱩᱢ᱾ ᱦᱮᱸ? ᱟᱨ ᱪᱮᱫ ᱞᱮᱠᱟ ᱥᱤᱵᱤᱞ ᱠᱟᱱᱟ? ᱠᱷᱤᱪᱩᱲᱤ ᱥᱤᱵᱤᱞ ᱠᱟᱱ ᱜᱮᱭᱟ? ᱦᱮᱸ? ᱥᱤᱵᱤᱞ ᱠᱟᱱᱟ? ᱟᱪᱪᱷᱟ, ᱟᱪᱪᱷᱟ, ᱟᱪᱪᱷᱟ᱾ ᱟᱹᱰᱤ ᱟᱸᱴ ᱥᱤᱵᱤᱞ ᱠᱟᱱᱟ? ᱦᱮᱸ? ᱪᱮᱫᱟᱜ ᱮᱢ ᱚᱱᱠᱟᱭ ᱠᱟᱱᱟ? ᱟᱪᱪᱷᱟ, ᱟᱪᱪᱷᱟ᱾ ᱮ ᱯᱮᱲᱟ ᱦᱚᱲ᱾ ᱟᱪᱪᱷᱟ, ᱟᱪᱪᱷᱟ᱾ ᱮ ᱯᱮᱲᱟ ᱦᱚᱲ᱾ ᱟᱪᱪᱷᱟ, ᱢᱟᱥᱮ, ᱯᱮᱲᱟ ᱫᱟᱹᱭ ᱛᱟᱠᱚ, ᱢᱟᱥᱮ ᱟᱯᱮᱭᱟᱜ ᱦᱚᱸ ᱧᱩᱛᱩᱢ ᱞᱟᱹᱭ ᱛᱟᱯᱮ᱾ ᱟᱢ ᱞᱟᱦᱟ ᱞᱟᱹᱭ ᱛᱟᱢ, ᱛᱟᱨᱯᱚᱨᱮ ᱞᱮ ᱞᱟᱹᱭ ᱛᱟᱢᱟ᱾ ᱵᱷᱤᱰᱤᱭᱳ ᱦᱚᱲ ᱞᱟᱦᱟ ᱛᱮ᱾ ᱱᱩᱠᱩ ᱠᱷᱤᱪᱩᱲᱤ ᱡᱚᱢ ᱟᱹᱰᱤ ᱥᱟᱺᱜᱤᱧ ᱠᱷᱚᱱ ᱠᱚ ᱱᱚᱝᱠᱟ ᱥᱚᱦᱚᱨ ᱥᱮᱴᱮᱨ ᱠᱟᱱᱟ᱾ ᱦᱮᱸ, ᱟᱹᱰᱤ ᱟᱸᱴ ᱥᱤᱵᱤᱞ ᱠᱟᱱᱟ ᱢᱚᱱᱮ ᱦᱩᱭᱩᱜ ᱠᱟᱱᱟ ᱡᱮ ᱟᱨᱠᱤ᱾ ᱟᱸᱡᱚᱢ ᱢᱮ᱾ ᱟᱫᱚ ᱟᱢᱟᱜ ᱫᱚ ᱞᱟᱹᱭ ᱛᱟᱢ᱾